ᱛᱟᱞᱟᱝ ᱢᱮ᱾ ᱢᱚᱦᱮᱥ ᱠᱩᱢᱟᱨ ᱦᱮᱢᱵᱨᱚᱢ, ᱢᱚᱦᱮᱥ ᱦᱮᱢᱵᱨᱚᱢ᱾ ᱚ, ᱠᱩᱢᱟᱨᱮᱢ ᱞᱟᱜᱟᱣ ᱞᱮᱫ ᱵᱤᱪ ᱨᱮ᱾ ᱵᱟᱝ᱾ ᱠᱩᱢᱟᱨᱮᱢ ᱞᱟᱜᱟᱣ ᱫᱟ ᱥᱮ? ᱜᱟᱹᱞᱛᱤ᱾ ᱟᱨ ᱱᱤᱭᱟᱹ ᱥᱮᱱᱟᱜ ᱢᱤᱫᱴᱮᱱ ᱧᱮᱞ ᱧᱟᱢᱟ ᱯᱷᱮᱥᱵᱩᱠ, ᱤᱭᱩᱴᱩᱵᱽ, ᱯᱷᱮᱥᱵᱩᱠ ᱨᱮ ᱪᱮᱫ ᱞᱮᱠᱟ ᱱᱤ ᱠᱩᱢᱟᱨᱮ ᱧᱩᱢ ᱧᱚᱜ ᱞᱮᱫᱟ, ᱚᱱᱟ ᱠᱩᱢᱟᱨ ᱠᱚ ᱞᱟᱜᱟᱣ ᱫᱟ᱾ ᱟᱵᱚ ᱠᱩᱢᱟᱨ ᱫᱚ ᱵᱟᱝ ᱠᱟᱱ ᱛᱟᱵᱚᱱᱟ, ᱟᱵᱚᱣᱟᱜ ᱫᱚ ᱪᱮᱫ ᱞᱮᱠᱟ ᱵᱚᱞᱮ ᱨᱚᱢᱮᱥ ᱦᱮᱢᱵᱨᱚᱢ, ᱦᱮᱢᱵᱨᱚᱢ, ᱢᱚᱦᱮᱥ ᱦᱮᱢᱵᱨᱚᱢ᱾ ᱡᱟᱦᱟᱱᱟᱜ ᱦᱮᱢᱵᱨᱚᱢ ᱭᱟ ᱴᱟᱭᱴᱮᱞ ᱟᱢ ᱞᱟᱜᱟᱣ ᱢᱮ, ᱵᱤᱪ ᱨᱮ ᱠᱩᱢᱟᱨᱮᱢ ᱞᱟᱜᱟᱣ ᱫᱟ, ᱱᱤᱭᱟᱹ ᱠᱟᱹᱦᱤ ᱱᱟ ᱠᱟᱹᱦᱤ ᱵᱟᱝ ᱡᱩᱛᱩᱜ ᱠᱟᱱᱟ᱾ ᱧᱮᱞ ᱠᱮᱫᱟ ᱯᱮ ᱱᱤᱭᱟᱹ ᱞᱟᱦᱟ ᱵᱷᱤᱰᱤᱭᱳ, ᱡᱮ ᱱᱤᱭᱟᱹ ᱦᱟᱨᱮᱠ ᱟᱛᱳ ᱨᱮ, ᱦᱟᱨᱮᱠ ᱡᱟᱭᱜᱟ ᱨᱮ ᱥᱮ ᱦᱟᱨᱮᱠ ᱯᱟᱲᱦᱟᱣ ᱞᱤᱠᱷᱟᱹ ᱥᱤᱠᱥᱤᱛ ᱭᱟ ᱱᱚᱠᱨᱤ ᱪᱟᱹᱠᱨᱤ ᱦᱚᱲ ᱱᱤᱭᱟᱹ ᱭᱟ ᱠᱩᱢᱟᱨ ᱠᱚ ᱞᱟᱜᱟᱣ ᱫᱟ ᱧᱩᱛᱩᱢ ᱜᱮ ᱛᱟᱭᱱᱚᱢ ᱨᱮ᱾ ᱤᱥᱠᱮ ᱵᱟᱫ ᱢᱩᱨᱢᱩ, ᱴᱩᱰᱩ, ᱦᱮᱢᱵᱨᱚᱢ ᱠᱚ ᱞᱟᱜᱟᱣ ᱫᱟ᱾ ᱵᱤᱪ ᱨᱮ ᱠᱩᱢᱟᱨᱮ ᱞᱟᱜᱟᱣ ᱜᱮᱭᱟ᱾ ᱚᱠᱚᱭ ᱯᱟᱲᱦᱟᱣ ᱞᱤᱠᱷᱟᱹ ᱥᱤᱠᱥᱤᱛ ᱭᱟ ᱱᱚᱠᱨᱤ ᱪᱟᱹᱠᱨᱤ ᱦᱚᱲ ᱡᱟᱫᱟᱢ ᱧᱮᱞ ᱠᱚᱣᱟᱢ, ᱵᱩᱡᱷᱟᱹᱣ ᱟᱸᱡᱚᱢ ᱠᱚᱣᱟ᱾ ᱞᱮᱠᱤᱱ ᱱᱤᱭᱟᱹ ᱟᱯᱮ ᱜᱩᱱᱟᱹᱱᱚᱜ ᱛᱟᱵᱚᱱ ᱯᱮ ᱥᱮ ᱵᱤᱪᱟᱹᱨ ᱛᱟᱵᱚᱱ ᱯᱮ ᱥᱮ ᱟᱨ ᱞᱟᱹᱭ ᱛᱟᱵᱚᱱ ᱯᱮ ᱡᱮ ᱟᱵᱚ ᱥᱚᱢᱟᱡᱽ ᱨᱮ ᱱᱤᱭᱟᱹ ᱦᱩᱭᱩᱜ ᱠᱟᱱᱟ ᱡᱮ ᱚᱱᱟ ᱟᱠᱚᱣᱟᱜ ᱧᱩᱛᱩᱢ ᱯᱤᱪᱷᱮ ᱠᱩᱢᱟᱨ ᱠᱚ ᱞᱟᱜᱟᱣ ᱫᱟ, ᱱᱤᱭᱟᱹ ᱛᱤᱱᱟᱹᱜ ᱛᱟᱠ ᱥᱟᱹᱦᱤ ᱜᱮᱭᱟ? ᱟᱨ ᱦᱤᱡᱩᱜ ᱠᱟᱱ ᱵᱷᱚᱵᱤᱥ ᱨᱮ ᱟᱵᱚ ᱥᱚᱢᱟᱡᱽ ᱪᱮᱫ ᱮᱯᱷᱮᱠᱴ ᱯᱟᱲᱟᱣ ᱮᱱᱟ? ᱟᱪᱪᱷᱟ, ᱱᱤᱭᱟᱹ ᱦᱚᱸ ᱠᱚᱢᱮᱱᱴ ᱠᱟᱛᱮ ᱞᱟᱹᱭ ᱯᱮ᱾ ᱟᱨ ᱡᱮ ᱱᱩᱠᱩ ᱠᱚ ᱠᱟᱹᱢᱤᱭᱮᱫ ᱠᱟᱱᱟ ᱥᱮ ᱱᱤᱭᱟᱹ ᱠᱚ ᱚᱞ ᱦᱚᱪᱚᱭᱮᱫᱟ, ᱱᱩᱠᱩ ᱫᱚ ᱮᱠᱮᱱ ᱯᱟᱲᱦᱟᱣ ᱞᱤᱠᱷᱟᱹ ᱮᱡᱩᱠᱮᱴᱮᱰ ᱦᱚᱲ ᱠᱚ ᱚᱞ ᱦᱚᱪᱚᱭᱮᱫᱟ᱾ ᱚᱱᱠᱟ ᱢᱮᱱᱟᱜ ᱠᱚᱣᱟ, ᱠᱤᱪᱷᱩ ᱜᱟᱱ ᱦᱚᱲ ᱵᱟᱠᱚ ᱚᱞ ᱦᱚᱪᱚᱭᱮᱫᱟ, ᱠᱤᱪᱷᱩ ᱦᱚᱲ ᱠᱚ ᱚᱞ ᱦᱚᱪᱚᱭᱮᱫᱟ᱾ ᱟᱫᱚ ᱱᱤᱭᱟᱹ ᱚᱠᱚᱭ ᱠᱚ ᱚᱞ ᱦᱚᱪᱚᱭᱮᱫ ᱠᱟᱱ, ᱩᱱᱠᱩ ᱞᱟᱹᱜᱤᱫ ᱱᱤᱭᱟᱹ ᱵᱷᱤᱰᱤᱭᱳᱧ ᱵᱮᱱᱟᱣ ᱮᱫᱟ᱾ ᱱᱟᱥᱮᱭᱟᱜ ᱵᱚᱭᱦᱟ ᱜᱩᱱᱟᱹᱱᱚᱜ ᱯᱮ ᱟᱨ ᱥᱳᱪᱟᱹᱣ ᱯᱮ᱾ ᱟᱜᱟᱨ ᱟᱯᱮ ᱠᱩᱢᱟᱨ ᱯᱮ ᱚᱞ ᱦᱚᱪᱚᱭᱮᱫᱟ, ᱠᱩᱢᱟᱨ ᱢᱟ ᱠᱷᱟᱹᱞᱤ ᱦᱤᱱᱫᱩ ᱨᱮ ᱞᱟᱜᱟᱜᱼᱟ᱾ ᱟᱵᱚ ᱫᱚ ᱥᱮᱫᱟᱭ ᱟᱵᱚᱨᱮᱱ ᱦᱟᱯᱲᱟᱢ ᱠᱷᱟᱹᱞᱤ ᱢᱟᱹᱡᱷᱤ ᱠᱚ ᱚᱞ ᱦᱚᱪᱚᱭᱮᱫ ᱛᱟᱦᱮᱸᱫ, ᱢᱟᱹᱡᱷᱤ ᱥᱮ ᱪᱮᱫ, ᱢᱟᱹᱡᱷᱤ ᱥᱮ ᱴᱩᱰᱩ ᱠᱚ ᱚᱱᱠᱟ ᱠᱚ ᱚᱞ ᱦᱚᱪᱚᱭᱮᱫ, ᱩᱱᱟᱹᱜ ᱡᱟᱱᱠᱟᱨᱤ ᱵᱟᱹᱱᱩᱜᱼᱟ᱾ ᱞᱮᱠᱤᱱ ᱱᱤᱛᱚᱜ ᱧᱮᱞᱚᱜ ᱠᱟᱱᱟ, ᱚᱠᱚᱭ ᱥᱤᱫᱷᱟᱹ ᱟᱢ ᱚᱞ ᱦᱚᱪᱚᱭ ᱢᱮ, ᱤᱧᱟᱹᱜ ᱧᱩᱛᱩᱢ ᱪᱮᱫ ᱠᱟᱱᱟ, ᱵᱟᱹᱵᱩ ᱴᱩᱰᱩ, ᱛᱚ ᱴᱷᱤᱠᱚᱜ ᱠᱟᱱᱟ᱾ ᱟᱨ ᱚᱱᱟ ᱵᱟᱵᱞᱩ ᱠᱩᱢᱟᱨ ᱴᱩᱰᱩᱧ ᱚᱞ ᱦᱚᱪᱚᱭᱟ, ᱛᱚ ᱠᱟᱹᱦᱤ ᱱᱟ ᱱᱤᱭᱟᱹ ᱵᱟᱝ ᱴᱷᱤᱠᱚᱜ ᱠᱟᱱᱟ ᱛᱷᱚᱨ᱾ ᱟᱫᱚ ᱟᱵᱚ ᱛᱮ ᱟᱵᱚᱣᱟᱜ ᱥᱚᱢᱟᱡᱽ ᱵᱚᱱ ᱵᱟᱧᱪᱟᱣᱟ᱾ ᱟᱵᱚᱣᱟᱜ ᱥᱚᱢᱟᱡᱽ ᱜᱮ, ᱥᱚᱢᱟᱡᱽ ᱨᱮᱱ ᱡᱤᱛᱱᱟ ᱵᱷᱤ ᱟᱵᱚᱣᱟᱜ 12ᱴᱤ ᱡᱟᱹᱛᱤ ᱞᱮᱠᱟ ᱦᱮᱱᱟᱜ ᱵᱚᱱᱟ, 12ᱴᱤ ᱢᱩᱨᱢᱩ, ᱴᱩᱰᱩ, ᱦᱮᱢᱵᱨᱚᱢ, ᱢᱟᱨᱟᱱᱰᱤ, ᱟᱭᱢᱟ ᱞᱮᱠᱟᱱ ᱦᱮᱱᱟᱜ ᱵᱚᱱᱟ᱾ ᱟᱨ ᱞᱮᱠᱤᱱ ᱚᱱᱟ ᱵᱤᱪ ᱨᱮ ᱟᱵᱚ ᱠᱩᱢᱟᱨ ᱵᱚᱱ ᱞᱟᱜᱟᱣ ᱮᱫᱟ, ᱠᱟᱹᱦᱤ ᱱᱟ ᱠᱟᱹᱦᱤ ᱵᱟᱝ ᱴᱷᱤᱠᱚᱜ ᱠᱟᱱᱟ᱾ ᱟᱯᱮ ᱵᱩᱡᱷᱟᱹᱣ ᱯᱮ, ᱱᱟᱥᱮᱭᱟᱜ ᱦᱩᱫᱤᱥ ᱛᱮ ᱜᱩᱱᱟᱹᱱ ᱯᱮ᱾ ᱟᱨ ᱡᱤᱛᱱᱟ ᱵᱤᱱ ᱧᱮᱞ ᱠᱚᱣᱟ ᱯᱷᱮᱥᱵᱩᱠ ᱨᱮᱦᱚᱸ ᱮᱠᱮᱱ ᱠᱩᱢᱟᱨ ᱛᱮᱠᱚ ᱚᱞ ᱦᱚᱪᱚᱭᱮᱫᱟ, ᱮᱠᱮᱱ ᱠᱩᱢᱟᱨ ᱛᱮ᱾ ᱞᱟᱭᱤᱱ ᱯᱮ ᱧᱮᱞ, ᱯᱷᱮᱥᱵᱩᱠ ᱨᱮ ᱧᱮᱞ ᱦᱚᱪᱚᱭ ᱯᱮ ᱦᱟᱸᱜ, ᱮᱠᱮᱱ ᱞᱟᱭᱤᱱ ᱯᱮ ᱞᱟᱭᱤᱱ ᱧᱟᱢ ᱟᱯᱮ ᱦᱟᱸᱜ᱾ ᱧᱮᱞ ᱯᱮ ᱥᱟᱭᱤᱰ ᱨᱮᱦᱚᱸ, ᱯᱷᱮᱥᱵᱩᱠ ᱥᱟᱨᱪ ᱠᱷᱟᱡ ᱟᱪᱪᱷᱟ, ᱱᱤᱭᱟᱹ ᱵᱟᱨᱮᱛᱮ ᱟᱯᱮ ᱞᱟᱹᱭ ᱯᱮ, ᱠᱚᱢᱮᱱᱴ ᱯᱮ᱾ ᱱᱤᱭᱟᱹ ᱟᱯᱮ ᱪᱮᱫ ᱨᱟᱭ ᱠᱟᱱᱟ, ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ᱾